ᱥᱟᱱᱛᱷᱟᱞᱤ ᱨᱮᱱ ᱯᱷᱮᱢᱟᱥ ᱦᱤᱨᱳ ᱨᱚᱵᱤ ᱦᱟᱸᱥᱫᱟ ᱡᱮᱞ ᱪᱟᱞᱟᱜ ᱦᱩᱭᱮᱱ ᱛᱟᱭᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱨᱚᱵᱤ ᱦᱟᱸᱥᱫᱟ ᱭᱟᱱᱤ ᱯᱨᱮᱢ ᱫᱟ ᱪᱮᱫ ᱠᱷᱟᱹᱛᱤᱨ ᱛᱮ ᱛᱷᱟᱱᱟ ᱪᱟᱞᱟᱜ ᱦᱩᱭᱮᱱ ᱛᱟᱭᱟ᱾ ᱱᱚᱰᱮ ᱟᱯᱮ ᱯᱮ ᱧᱮᱞ ᱫᱟᱲᱮᱭᱟᱜᱼᱟ, ᱢᱤᱫᱴᱮᱱ ᱯᱤᱠᱪᱟᱨ ᱯᱷᱳᱴᱳ ᱯᱮ ᱧᱮᱞ ᱫᱟᱲᱮᱭᱟᱜᱼᱟ ᱠᱤ ᱨᱚᱵᱤ ᱦᱟᱸᱥᱫᱟ ᱢᱤᱫᱴᱮᱱ ᱛᱷᱟᱱᱟ ᱨᱮ ᱫᱩᱲᱩᱵ ᱠᱟᱱᱟᱭ᱾ ᱟᱯᱠᱟᱢᱤᱝ ᱯᱷᱤᱞᱢ ᱠᱚᱨᱮᱱᱟᱜ ᱥᱩᱴᱤᱝ ᱠᱟᱱᱟ ᱥᱮ ᱮᱞᱵᱟᱢ ᱨᱮᱱᱟᱜ ᱥᱩᱴᱤᱝ ᱠᱟᱱᱟ ᱥᱮ ᱨᱤᱭᱮᱞ ᱨᱮ ᱩᱱᱤ ᱫᱚ ᱛᱷᱟᱱᱟ ᱪᱟᱞᱟᱜ ᱦᱩᱭᱮᱱ ᱛᱟᱭᱟ᱾ ᱟᱜᱟᱨ ᱛᱷᱟᱱᱟ ᱪᱟᱞᱟᱜ ᱦᱩᱭᱮᱱ ᱛᱟᱭᱟ, ᱢᱮᱱᱠᱷᱟᱱ ᱪᱮᱫ ᱠᱷᱟᱹᱛᱤᱨ ᱪᱟᱞᱟᱜ ᱦᱩᱭᱮᱱ ᱛᱟᱭᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱠᱟᱛᱷᱟ ᱫᱚ ᱱᱚᱝᱠᱟ ᱠᱟᱱᱟ ᱠᱤ ᱱᱚᱣᱟ ᱫᱚ ᱢᱤᱫᱴᱮᱱ ᱨᱤᱭᱮᱞ ᱜᱷᱟᱴᱱᱟ ᱠᱟᱱᱟ᱾ ᱱᱚᱣᱟ ᱫᱚ ᱠᱳᱭ ᱮᱞᱵᱟᱢ ᱨᱮᱱᱟᱜ ᱥᱩᱴᱤᱝ ᱭᱟ ᱠᱳᱭ ᱯᱷᱤᱞᱢ ᱨᱮᱱᱟᱜ ᱥᱩᱴᱤᱝ ᱫᱚ ᱵᱟᱝ ᱠᱟᱱᱟ᱾ ᱟᱨ ᱱᱚᱣᱟ ᱫᱚ ᱢᱤᱫᱴᱮᱱ ᱨᱤᱭᱮᱞ ᱜᱷᱟᱴᱱᱟ ᱠᱟᱱᱟ᱾ ᱯᱨᱮᱢ ᱫᱟ ᱠᱩᱪ ᱫᱤᱱ ᱞᱟᱦᱟᱨᱮ ᱟᱭᱟᱜ ᱢᱳᱵᱟᱭᱤᱞ ᱮ ᱟᱫ ᱞᱮᱫᱟ, ᱢᱤᱫᱴᱮᱱ ᱡᱟᱛᱨᱟ ᱯᱨᱳᱜᱨᱟᱢ ᱩᱫᱩᱜ ᱮ ᱪᱟᱞᱟᱜ ᱠᱟᱱ ᱛᱟᱦᱮᱱᱟ ᱟᱨ ᱩᱱ ᱨᱮᱜᱮ ᱟᱭᱟᱜ ᱢᱳᱵᱟᱭᱤᱞ ᱮ ᱟᱫ ᱞᱮᱫᱟ ᱟᱨ ᱵᱳᱠᱟᱨᱳ ᱡᱟᱦᱟᱸ ᱨᱮᱞᱣᱮ ᱛᱷᱟᱱᱟ ᱢᱮᱱᱟᱜᱼᱟ, ᱚᱸᱰᱮ ᱥᱤᱠᱟᱭᱚᱛ ᱮ ᱫᱚᱨᱡᱽ ᱞᱮᱫᱟ᱾ ᱡᱟᱵ ᱚᱸᱰᱮ ᱥᱤᱠᱟᱭᱚᱛ ᱫᱚᱨᱡᱽ ᱞᱟᱹᱜᱤᱫ ᱮ ᱪᱟᱞᱟᱣ ᱞᱮᱱᱟ, ᱛᱚ ᱩᱱᱨᱮ ᱚᱸᱰᱮ ᱵᱤᱥᱣᱟᱥ ᱴᱩᱰᱩ ᱫᱟᱫᱟᱭ ᱛᱟᱦᱮᱸ ᱞᱮᱱᱟ, ᱡᱟᱦᱟᱸ ᱫᱚ ᱡᱩᱨᱤ ᱯᱷᱤᱞᱢ ᱨᱮᱱ ᱦᱤᱨᱳ ᱠᱟᱱᱟᱭ᱾ ᱟᱨ ᱟᱯᱮ ᱡᱚᱛᱚ ᱦᱚᱲ ᱞᱟᱜᱽᱵᱷᱟᱜᱽ ᱯᱮ ᱧᱮᱞ ᱠᱟᱫᱮ ᱜᱮᱭᱟ, ᱩᱱᱤᱭᱟᱜ ᱢᱤᱫᱴᱮᱱ ᱪᱮᱱᱮᱞ ᱦᱚᱸ ᱢᱮᱱᱟᱜᱼᱟ ᱡᱟᱦᱟᱸ ᱨᱮ ᱡᱩᱨᱤ ᱯᱷᱤᱞᱢ ᱟᱯᱞᱳᱰ ᱠᱟᱱᱟ᱾ ᱛᱚ ᱩᱱᱤ ᱚᱸᱰᱮ ᱛᱟᱦᱮᱸ ᱞᱮᱱᱟᱭ, ᱩᱱᱤ ᱜᱮ ᱩᱱᱤᱭᱟᱜ ᱟᱵᱮᱫᱚᱱ ᱮ ᱦᱟᱛᱟᱣ ᱠᱮᱫᱟ ᱟᱨ ᱠᱩᱪ ᱫᱤᱱ ᱵᱟᱫ ᱢᱚᱛᱞᱚᱵ ᱚᱱᱟ ᱢᱳᱵᱟᱭᱤᱞ ᱥᱮᱸᱫᱽᱨᱟ ᱠᱟᱛᱮ ᱧᱟᱢ ᱟᱫᱮᱭᱟᱭ᱾ ᱛᱚ ᱨᱚᱵᱤ ᱦᱟᱸᱥᱫᱟ ᱡᱟᱵ ᱮ ᱦᱚᱦᱚ ᱟᱫᱮᱭᱟ ᱯᱷᱳᱱ ᱠᱟᱛᱮ ᱠᱤ ᱟᱢ ᱱᱚᱰᱮ ᱦᱤᱡᱩᱜ ᱢᱮ, ᱟᱢᱟᱜ ᱢᱳᱵᱟᱭᱤᱞ ᱯᱷᱟᱭᱱᱟᱞᱤ ᱟᱞᱮ ᱞᱮ ᱧᱟᱢ ᱠᱟᱜᱼᱟ, ᱟᱞᱮ ᱨᱮᱱ ᱴᱤᱢ ᱠᱚ ᱧᱟᱢ ᱠᱟᱜᱼᱟ᱾ ᱩᱱ ᱨᱮᱜᱮ ᱨᱚᱵᱤ ᱦᱟᱸᱥᱫᱟ ᱫᱚ ᱚᱱᱟ ᱛᱷᱟᱱᱟᱭ ᱪᱟᱞᱟᱣ ᱮᱱᱟ ᱟᱨ ᱚᱱᱟ ᱛᱷᱟᱱᱟ ᱨᱮᱱᱟᱜ ᱦᱚᱸ ᱱᱚᱰᱮ ᱯᱷᱳᱴᱳ ᱯᱮ ᱧᱮᱞ ᱧᱟᱢ ᱫᱟᱲᱮᱭᱟᱜᱼᱟ, ᱡᱟᱦᱟᱸ ᱫᱚ ᱨᱚᱵᱤ ᱦᱟᱸᱥᱫᱟ ᱟᱨ ᱵᱤᱥᱣᱟᱥ ᱴᱩᱰᱩ ᱫᱟᱫᱟ ᱵᱟᱱᱟ ᱦᱚᱲ ᱫᱩᱲᱩᱵ ᱠᱟᱛᱮ ᱟᱵᱚ ᱥᱟᱱᱛᱷᱟᱞᱤ ᱚᱰᱤᱭᱮᱱᱥ ᱞᱟᱹᱜᱤᱫ ᱠᱩᱪ ᱚᱱᱠᱟᱱᱟᱜ ᱠᱟᱛᱷᱟ ᱠᱤᱱ ᱨᱚᱲ ᱠᱮᱫᱟ, ᱡᱟᱦᱟᱸ ᱫᱚ ᱟᱵᱚ ᱡᱚᱛᱚ ᱦᱚᱲ ᱞᱟᱹᱜᱤᱫ ᱟᱸᱡᱚᱢ ᱵᱚᱦᱚᱛ ᱡᱟᱫᱟ ᱡᱚᱨᱩᱨᱤ ᱜᱮᱭᱟ᱾ ᱚᱱᱟᱨᱮ ᱵᱤᱥᱣᱟᱥ ᱫᱟᱫᱟ ᱢᱤᱫᱴᱮᱱ ᱟᱹᱰᱤ ᱱᱟᱯᱟᱭ ᱠᱟᱛᱷᱟᱭ ᱨᱚᱲ ᱠᱮᱫᱟ ᱠᱤ ᱡᱟᱦᱟᱸ ᱛᱤᱱᱟᱹᱜ ᱜᱮ ᱢᱳᱵᱟᱭᱤᱞ ᱦᱤᱡᱩᱜ ᱠᱟᱱᱟ ᱭᱟ ᱢᱳᱵᱟᱭᱤᱞ ᱟᱯᱮ ᱯᱮ ᱦᱟᱛᱟᱣ ᱮᱫᱟ, ᱪᱟᱦᱮ ᱚᱱᱟ ᱫᱚ ᱫᱚᱠᱟᱱ ᱨᱮ ᱦᱩᱭᱮᱱ, ᱪᱟᱦᱮ ᱢᱤᱫᱴᱮᱡ ᱛᱷᱟᱨᱰ ᱯᱟᱨᱥᱚᱱ ᱴᱷᱮᱱ ᱵᱚᱱ ᱦᱟᱛᱟᱣ, ᱛᱚ ᱥᱟᱱᱟᱢ ᱠᱷᱚᱱ ᱞᱟᱦᱟᱨᱮ ᱚᱱᱟ ᱢᱳᱵᱟᱭᱤᱞ ᱨᱮᱱᱟᱜ ᱵᱤᱞ ᱛᱟᱦᱮᱱ ᱪᱟᱹᱦᱤ, ᱟᱫᱟᱨᱣᱟᱭᱤᱡᱽ ᱟᱵᱚ ᱦᱚᱸ ᱡᱮᱞ ᱪᱟᱞᱟᱜ ᱦᱩᱭ ᱫᱟᱲᱮᱭᱟᱵᱚᱱᱟ᱾ ᱛᱚ ᱚᱱᱟᱛᱮ ᱠᱳᱭ ᱵᱷᱤ ᱥᱮᱠᱮᱱᱰ ᱦᱮᱱᱰ ᱠᱳᱭ ᱵᱷᱤ ᱜᱮᱡᱮᱴ ᱵᱚᱱ ᱦᱟᱛᱟᱣᱟ, ᱛᱚ ᱚᱱᱟᱨᱮ ᱟᱵᱚ ᱥᱟᱱᱟᱢ ᱠᱷᱚᱱ ᱞᱟᱦᱟᱨᱮ ᱵᱤᱞ ᱛᱟᱦᱮᱱ ᱪᱟᱹᱦᱤ, ᱛᱟᱵ ᱜᱮᱵᱚᱱ ᱦᱟᱛᱟᱣ ᱢᱟ, ᱟᱨ ᱵᱟᱝᱠᱷᱟᱱ ᱟᱵᱚ ᱦᱚᱸ ᱢᱤᱫ ᱫᱤᱱ ᱯᱨᱚᱵᱞᱮᱢ ᱨᱮᱵᱚᱱ ᱯᱷᱟᱸᱥᱟᱣ ᱫᱟᱲᱮᱭᱟᱜᱼᱟ᱾ ᱱᱚᱝᱠᱟᱱᱟᱜ ᱠᱟᱛᱷᱟ ᱵᱤᱥᱣᱟᱥ ᱴᱩᱰᱩᱭ ᱢᱮᱱ ᱞᱮᱫᱟ᱾ ᱛᱚ ᱜᱟᱛᱮ ᱠᱚ, ᱡᱮᱭᱥᱮ ᱠᱤᱧ ᱞᱟᱹᱭ ᱠᱮᱫᱟ, ᱡᱟᱦᱟᱸᱴᱟᱜ ᱢᱟᱨᱮ ᱢᱳᱵᱟᱭᱤᱞ ᱵᱚᱱ ᱡᱟᱵ ᱵᱚᱱ ᱦᱟᱛᱟᱣᱟ, ᱛᱚ ᱚᱱᱟᱨᱮ ᱵᱤᱞ ᱟᱵᱚ ᱡᱚᱨᱩᱨᱚᱛ ᱵᱚᱱᱟ᱾ ᱟᱜᱟᱨ ᱵᱤᱞ ᱵᱟᱝ ᱛᱟᱦᱮᱱᱟ, ᱛᱚ ᱠᱟᱵᱷᱤ ᱵᱷᱤ ᱟᱵᱚ ᱯᱨᱚᱵᱞᱮᱢ ᱨᱮᱵᱚᱱ ᱯᱟᱲᱟᱣ ᱫᱟᱲᱮᱭᱟᱜᱼᱟ᱾ ᱱᱚᱝᱠᱟ ᱵᱤᱥᱣᱟᱥ ᱫᱟᱫᱟᱭ ᱢᱮᱱᱮᱫ ᱛᱟᱦᱮᱱᱟ, ᱟᱨ ᱱᱚᱣᱟ ᱫᱚ ᱢᱤᱫᱴᱮᱱ ᱥᱟᱹᱨᱤ ᱠᱟᱛᱷᱟ ᱠᱟᱱ ᱜᱮᱭᱟ᱾ ᱟᱨ ᱵᱤᱥᱣᱟᱥ ᱫᱟᱫᱟᱭ ᱢᱮᱱᱮᱫ ᱛᱟᱦᱮᱱᱟ ᱠᱤ ᱦᱟᱯᱛᱟ ᱨᱮ ᱢᱤᱫᱴᱮᱱ ᱚᱱᱠᱟᱱᱟᱜ ᱵᱷᱤᱰᱤᱭᱳᱧ ᱰᱟᱞᱟᱣᱟ, ᱡᱟᱦᱟᱸ ᱫᱚ ᱢᱤᱫᱴᱮᱱ ᱠᱳᱨᱴ, ᱛᱷᱟᱱᱟ ᱭᱟ ᱠᱮᱥ ᱠᱷᱚᱱ ᱨᱤᱞᱮᱴᱮᱰ ᱛᱟᱦᱮᱱᱟ᱾ ᱛᱚ ᱩᱱᱤᱭᱟᱜ ᱪᱮᱱᱮᱞ ᱦᱚᱸ ᱡᱟᱦᱟᱸ ᱵᱤᱠᱮ ᱥᱟᱱᱛᱷᱟᱞᱤ ᱯᱷᱤᱞᱢ ᱡᱟᱢᱛᱟᱲᱟ ᱢᱮᱱᱟᱜᱼᱟ, ᱡᱟᱹᱨᱩᱲ ᱯᱮ ᱥᱟᱵᱥᱠᱨᱟᱭᱤᱵᱟ, ᱪᱮᱫᱟᱜ ᱥᱮ ᱢᱚᱡᱽ ᱢᱚᱡᱽ ᱤᱱᱯᱷᱚᱨᱢᱮᱥᱚᱱ ᱯᱮ ᱧᱟᱢᱟ᱾ ᱟᱨ ᱠᱷᱩᱫ ᱩᱱᱤ ᱢᱤᱫᱴᱮᱡ ᱯᱩᱞᱤᱥ ᱠᱟᱱᱟᱭ, ᱟᱯᱮ ᱱᱚᱰᱮ ᱯᱮ ᱧᱮᱞ ᱫᱟᱲᱮᱭᱟᱜᱼᱟ ᱯᱷᱳᱴᱳ ᱨᱮ᱾ ᱟᱨ ᱡᱟᱦᱟᱸᱭ ᱢᱤᱫᱴᱮᱱ ᱚᱱᱠᱟᱱᱟᱜ ᱥᱤᱥᱴᱮᱢ ᱨᱮᱠᱚ ᱠᱟᱹᱢᱤᱭᱟ, ᱩᱱᱠᱩ ᱫᱚ ᱠᱟᱯᱷᱤ ᱡᱟᱫᱟ ᱱᱚᱞᱮᱡᱽ ᱛᱟᱦᱮᱱ ᱛᱟᱠᱚᱣᱟ ᱱᱚᱣᱟ ᱵᱟᱨᱮᱛᱮ᱾ ᱛᱚ ᱚᱱᱟ ᱞᱟᱹᱜᱤᱫ ᱛᱮ ᱱᱩᱭᱟᱜ ᱪᱮᱱᱮᱞ ᱦᱚᱸ ᱡᱟᱹᱨᱩᱲ ᱯᱮ ᱧᱮᱞ ᱛᱟᱵᱚᱱᱟ᱾ ᱟᱨ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱛᱚ ᱢᱚᱡᱽ ᱢᱚᱡᱽ ᱤᱱᱯᱷᱚᱨᱢᱮᱥᱚᱱ ᱞᱟᱹᱜᱤᱫ ᱟᱵᱚᱣᱟᱜ ᱪᱮᱱᱮᱞ ᱦᱚᱸ ᱡᱟᱹᱨᱩᱲ ᱯᱮ ᱥᱟᱵᱥᱠᱨᱟᱭᱤᱵ ᱛᱚᱨᱟᱭᱟ᱾ ᱟᱨ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱤᱧ ᱦᱤᱡᱩᱜ ᱠᱟᱱᱟ ᱟᱯᱮ ᱛᱟᱞᱟᱨᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱡᱚᱦᱟᱨ᱾